ᱱᱚᱣᱟ ᱥᱚᱨᱟᱭᱵᱤᱞ ᱵᱚᱥᱜᱟᱸᱣ ᱨᱮ, ᱵᱚᱥᱜᱟᱸᱣ ᱦᱟᱭ ᱥᱠᱩᱞ ᱥᱟᱢᱟᱝ ᱨᱮ ᱛᱮᱦᱮᱧ ᱟᱹᱰᱤ ᱢᱚᱡᱽ ᱨᱟᱹᱥᱠᱟᱹ ᱠᱷᱚᱵᱚᱨ ᱢᱤᱫᱴᱮᱡ ᱮᱢᱟᱵᱚᱱ ᱠᱟᱱᱟ ᱡᱚᱛᱚ ᱨᱟᱭᱤᱴ ᱠᱚ, ᱡᱚᱛᱚ ᱯᱟᱵᱽᱞᱤᱠ ᱥᱮ ᱦᱚᱲ ᱠᱚ ᱟᱨ ᱡᱚᱛᱚ ᱡᱟᱹᱛ ᱜᱮ᱾ ᱛᱮᱦᱮᱧ ᱡᱚᱛᱚ ᱡᱟᱹᱛ ᱞᱟᱹᱜᱤᱫ ᱠᱟᱱ ᱜᱮᱭᱟ ᱱᱚᱣᱟ CSP ᱚᱠᱟᱴᱟᱜ ᱫᱚ ᱢᱤᱫᱴᱮᱡ ᱤᱭᱩᱠᱳ ᱵᱮᱝᱠ ᱠᱷᱩᱞᱟᱹᱣᱮᱱ ᱱᱚᱰᱮ᱾ ᱛᱚ ᱱᱚᱣᱟ ᱫᱚ ᱱᱚᱝᱠᱟ ᱱᱚᱣᱟ ᱠᱟᱱᱟ ᱵᱚᱞᱮ ᱡᱚᱛᱚ ᱡᱟᱹᱛ ᱞᱟᱹᱜᱤᱫ ᱜᱮ ᱢᱤᱫᱴᱮᱡ ᱢᱚᱡᱽ ᱵᱷᱚᱵᱤᱥᱥᱚᱛ ᱥᱮ ᱥᱩᱵᱤᱫᱷᱟ, ᱡᱮᱞᱮᱠᱟ ᱵᱮᱝᱠ ᱨᱮᱭᱟᱜ ᱠᱟᱹᱢᱤ ᱟᱨ ᱚᱱᱞᱟᱭᱤᱱ ᱠᱚᱨᱮᱱᱟᱜ ᱠᱟᱹᱢᱤ, ᱡᱚᱛᱚ ᱨᱮᱭᱟᱜ ᱥᱩᱵᱤᱫᱷᱟ ᱱᱚᱰᱮ ᱧᱟᱢᱚᱜᱼᱟ᱾ ᱟᱨ ᱜᱚᱸᱥᱟᱭᱜᱟᱸᱣ ᱚᱠᱟ ᱫᱚ ᱟᱵᱚ ᱪᱟᱞᱟᱜ ᱦᱩᱭᱩᱜ ᱠᱟᱱ ᱛᱟᱵᱚᱱ ᱛᱟᱦᱮᱱ ᱵᱮᱝᱠ ᱨᱮᱭᱟᱜ ᱠᱟᱹᱢᱤ ᱞᱟᱹᱜᱤᱫ, ᱛᱮᱦᱮᱧ ᱱᱩᱭ ᱯᱷᱤᱞᱤᱯ ᱵᱟᱹᱵᱩ, ᱯᱷᱤᱞᱤᱯ ᱢᱩᱨᱢᱩ, ᱟᱨ ᱱᱩᱭ ᱨᱮᱱ ᱚᱠᱚᱭ ᱫᱚ ᱢᱮᱱᱮᱡᱟᱨ ᱢᱮᱱᱟᱭᱟ, ᱵᱮᱝᱠ ᱨᱮᱱ ᱢᱮᱱᱮᱡᱟᱨ, ᱱᱩᱠᱤᱱᱟᱜ ᱜᱚᱲᱚ ᱛᱮ ᱱᱚᱰᱮ ᱟᱹᱰᱤ ᱢᱚᱡᱽ ᱢᱤᱫᱴᱮᱡ ᱥᱩᱵᱤᱫᱷᱟ ᱦᱮᱡ ᱮᱱᱛᱮ ᱤᱥᱥᱚᱨ ᱵᱟᱵᱟ ᱥᱮ ᱪᱚᱴ ᱨᱮᱱ ᱥᱮᱨᱢᱟ ᱨᱮᱱ ᱤᱥᱥᱚᱨ ᱵᱟᱵᱟ ᱵᱚᱱ ᱥᱟᱨᱦᱟᱣᱮᱭᱟ ᱟᱨ ᱱᱩᱠᱤᱱ ᱦᱚᱸᱵᱚᱱ ᱥᱟᱨᱦᱟᱣ ᱠᱤᱱᱟ ᱟᱨ ᱥᱩᱵᱤᱫᱷᱟ ᱵᱚᱱ ᱦᱟᱛᱟᱣ ᱡᱚᱝᱟᱜᱼᱟ᱾ ᱪᱮᱫᱟᱜ ᱡᱮ ᱟᱵᱚ ᱫᱚ ᱵᱷᱟᱲᱟ ᱠᱟᱛᱮᱫ ᱱᱚᱰᱮ ᱠᱷᱚᱡ ᱥᱚᱨᱟᱭᱵᱤᱞ ᱠᱷᱚᱡ ᱜᱚᱸᱥᱟᱭᱜᱟᱸᱣ ᱪᱟᱞᱟᱜ ᱥᱮ ᱥᱚᱢᱚᱭ ᱱᱚᱥᱴᱚ ᱠᱟᱛᱮᱫ ᱥᱚᱨᱟᱭᱵᱤᱞ ᱠᱷᱚᱡ ᱜᱚᱸᱥᱟᱭᱜᱟᱸᱣ ᱪᱟᱞᱟᱜ ᱫᱚ ᱵᱟᱝ ᱠᱩᱞᱟᱹᱜ ᱠᱟᱱ ᱛᱟᱵᱚᱱ ᱛᱟᱦᱮᱱᱟ᱾ ᱟᱵᱚ ᱵᱟᱰᱟᱭ ᱜᱮᱭᱟᱵᱚᱱ ᱟᱭᱢᱟ ᱯᱚᱭᱥᱟ ᱪᱟᱞᱟᱜ ᱠᱟᱱᱟ ᱱᱮᱛᱟᱨ ᱵᱷᱟᱲᱟ ᱛᱮ, ᱟᱨ ᱟᱭᱢᱟ ᱥᱚᱢᱚᱭ ᱜᱮ ᱪᱟᱞᱟᱜ ᱠᱟᱱᱟ ᱦᱤᱡᱩᱜ ᱪᱟᱞᱟᱜ᱾ ᱢᱮᱱᱠᱷᱟᱱ ᱛᱮᱦᱮᱧ ᱵᱮᱝᱠ ᱨᱮᱭᱟᱜ ᱠᱟᱹᱢᱤ ᱥᱮ ᱯᱚᱭᱥᱟ ᱞᱮᱱᱫᱮᱱ ᱠᱟᱹᱢᱤ ᱟᱵᱚ ᱱᱚᱰᱮ ᱥᱟᱫᱷᱟᱨᱚᱱ ᱥᱚᱨᱟᱭᱵᱤᱞ ᱨᱮᱵᱚᱱ ᱧᱟᱢ ᱫᱟᱲᱮᱭᱟᱜ ᱠᱟᱱᱟ᱾ ᱛᱚ ᱚᱱᱟ ᱤᱭᱟᱹᱛᱮ ᱛᱮᱦᱮᱧ ᱡᱚᱛᱚ ᱦᱟᱱᱛᱮ ᱱᱟᱛᱮ ᱠᱷᱚᱱ ᱛᱮᱦᱮᱧ ᱱᱮᱦᱚᱨ ᱫᱚ ᱛᱟᱦᱮᱱ ᱠᱟᱱᱟ ᱥᱮ ᱯᱮ ᱵᱟᱲᱟᱭ ᱦᱚᱪᱚᱜ ᱠᱟᱱᱟ ᱡᱮ ᱵᱚᱞᱮ ᱛᱮᱦᱮᱧ ᱱᱚᱰᱮ CSP UCO bank ᱠᱷᱩᱞᱟᱹᱣ ᱞᱟᱹᱜᱤᱫ ᱛᱮ ᱡᱚᱛᱚ ᱦᱚᱲ ᱱᱚᱣᱟ ᱨᱮᱭᱟᱜ ᱥᱩᱵᱤᱫᱷᱟ ᱯᱮ ᱱᱮᱦᱚᱨ ᱦᱚᱪᱚᱜ ᱠᱟᱱᱟ, ᱡᱟᱛᱮ ᱯᱮ ᱟᱛᱟᱝ ᱟᱨ ᱡᱚᱛᱚ ᱞᱮᱠᱟᱱᱟᱜ ᱚᱱᱞᱟᱭᱤᱱ ᱡᱮᱞᱮᱠᱟ ᱚᱨᱩᱱᱳᱫᱚᱭ ᱨᱮᱭᱟᱜ ᱟᱨ PM ᱠᱤᱥᱟᱱ ᱨᱮᱭᱟᱜ ᱵᱟᱰᱟᱭ ᱥᱟᱱᱟ ᱡᱩᱫᱤ ᱛᱟᱦᱮᱱ ᱠᱷᱟᱡ, ᱱᱚᱰᱮ ᱱᱩᱭ ᱯᱷᱤᱞᱤᱯ ᱵᱟᱹᱵᱩ, ᱯᱷᱤᱞᱤᱯ ᱢᱩᱨᱢᱩ, ᱚᱠᱚᱭ ᱫᱚ ᱟᱹᱰᱤ ᱟᱭᱢᱟ ᱦᱚᱲ ᱯᱮ ᱧᱮᱞ ᱟᱠᱟᱫᱮ ᱜᱮᱭᱟ ᱯᱮ, ᱵᱟᱰᱟᱭ ᱟᱠᱟᱫᱮᱭᱟ ᱜᱮᱯᱮ, ᱟᱨ ᱢᱚᱡᱽ ᱨᱤᱞᱮᱥᱚᱱ ᱥᱮ ᱥᱚᱢᱯᱚᱨᱠᱚ ᱢᱮᱱᱟᱜ ᱛᱟᱯᱮᱭᱟ, ᱛᱚ ᱱᱩᱭ ᱴᱷᱮᱡ ᱯᱮ ᱦᱮᱡ ᱫᱟᱲᱮ ᱠᱚᱜᱼᱟ᱾ ᱟᱨ ᱟᱵᱚ ᱦᱚᱲ ᱫᱚ ᱵᱟᱰᱟᱭ ᱜᱮᱭᱟᱵᱚᱱ, ᱟᱭᱢᱟ ᱵᱷᱟᱥᱟ ᱛᱮᱜᱮ ᱵᱟᱵᱚᱱ ᱨᱚᱲ ᱫᱟᱲᱮᱭᱟᱜᱼᱟ, ᱢᱮᱱᱠᱷᱟᱱ ᱱᱩᱭ ᱴᱷᱮᱡ ᱯᱮ ᱦᱤᱡᱩᱜ ᱫᱚ ᱦᱚᱲ ᱛᱮ ᱞᱟᱹᱭ ᱟᱯᱮᱭᱟ, ᱵᱩᱡᱷᱟᱹᱣ ᱦᱚᱪᱚ ᱯᱮᱭᱟᱭ, ᱟᱨ ᱡᱚᱛᱚᱣᱟᱜ ᱢᱚᱡᱽ ᱛᱮ ᱵᱩᱡᱷᱟᱹᱣ ᱠᱟᱛᱮ ᱟᱯᱮ ᱯᱮ ᱟᱯᱞᱟᱭ ᱫᱟᱲᱮᱭᱟᱜᱼᱟ ᱟᱨ ᱟᱯᱮ ᱯᱮ ᱦᱟᱢᱮᱴ ᱫᱟᱲᱮᱭᱟᱜᱼᱟ ᱡᱚᱛᱚ ᱞᱮᱠᱟᱱᱟᱜ ᱥᱩᱵᱤᱫᱷᱟ᱾ ᱛᱚ ᱛᱮᱦᱮᱧ ᱟᱹᱰᱤ ᱡᱟᱹᱥᱛᱤ ᱵᱟᱹᱧ ᱞᱟᱹᱭ ᱟᱵᱚᱱ ᱠᱟᱱᱟ, ᱛᱮᱦᱮᱧ ᱠᱷᱚᱡ ᱜᱮ ᱱᱚᱣᱟ CSP centre ᱠᱷᱩᱞᱟᱹᱜ ᱠᱟᱱᱟ᱾ ᱚᱠᱚᱭ ᱡᱩᱫᱤ ᱯᱮ ᱟᱸᱡᱚᱢ ᱥᱮ ᱯᱮ ᱵᱟᱰᱟᱭ ᱞᱮᱠᱷᱟᱱ ᱟᱹᱰᱤ ᱩᱥᱟᱹᱨᱟ ᱜᱮ ᱦᱤᱡᱩᱜ ᱯᱮ᱾ ᱟᱨ ᱟᱯᱮ ᱱᱚᱣᱟ ᱤᱭᱩᱠᱳ ᱵᱮᱝᱠ ᱨᱮᱭᱟᱜ ᱚᱠᱟ ᱫᱚ ᱮᱱᱛᱮ ᱮᱠᱟᱣᱩᱱᱴ ᱠᱷᱩᱞᱟᱹᱣ ᱡᱩᱫᱤ ᱢᱚᱛᱞᱚᱵ ᱢᱮᱱᱟᱜ ᱠᱷᱟᱡ ᱫᱚ ᱟᱹᱰᱤ ᱩᱥᱟᱹᱨᱟ ᱦᱤᱡᱩᱜ ᱯᱮ ᱟᱨ ᱱᱩᱭᱮ ᱜᱚᱲᱚ ᱯᱮᱭᱟ᱾ ᱛᱚ ᱛᱮᱦᱮᱧ ᱟᱹᱰᱤ